ᱛᱮᱦᱮᱧ ᱫᱚ ᱥᱩᱱᱩᱡ ᱠᱚ ᱡᱚᱨᱚᱜ ᱠᱟᱱᱟ ᱯᱩᱨᱟᱹ᱾ ᱚᱱᱮ ᱛᱟᱢ ᱫᱟᱠᱟ᱾ ᱟᱭᱳ ᱨᱩᱣᱟᱹ ᱫᱟᱨᱟᱭ ᱛᱮᱜᱮ ᱵᱟᱭ ᱨᱚᱲ ᱞᱟᱸᱫᱟᱭᱟ ᱵᱟᱝ᱾ ᱱᱤᱛᱚᱜ ᱫᱚ ᱪᱟᱞᱟᱜ ᱠᱟᱹᱱᱟᱹᱧ ᱫᱷᱟᱞᱵᱷᱩᱢᱜᱚᱲᱟ ᱵᱟᱡᱟᱨ᱾ ᱫᱷᱤᱱᱟᱹᱝ ᱱᱟᱦᱟᱜ ᱵᱟᱯᱞᱟ ᱚᱲᱟᱜ ᱪᱟᱞᱟᱜ ᱟᱹᱞᱤᱧ, ᱛᱚ ᱚᱱᱟ ᱵᱟᱠᱷᱨᱟ ᱜᱮ ᱥᱟᱢᱟᱱ ᱞᱟᱛᱟᱨ ᱛᱮ ᱜᱩᱭᱩᱝ ᱯᱟᱨᱚᱢ ᱦᱩᱭᱩᱜ ᱛᱤᱧᱟ᱾ ᱫᱮ ᱦᱟᱛᱮ᱾ ᱡᱚᱦᱟᱨ ᱜᱮ ᱥᱟᱱᱟᱢ ᱠᱚ, ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱛᱮᱦᱮᱧ ᱟᱨᱦᱚᱸ ᱢᱤᱫ ᱡᱚᱠᱷᱟ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱠᱚᱣᱟᱜ ᱟᱛᱟᱝ ᱫᱟᱨᱟᱢ᱾ ᱛᱚ ᱱᱤᱛᱚᱜ ᱚᱠᱛᱚ ᱱᱟᱦᱟᱜ ᱱᱚᱜᱼᱚᱭ 7:45 ᱦᱩᱭ ᱜᱚᱫ ᱮᱱᱟ ᱟᱨ ᱤᱧ ᱫᱚ ᱛᱟᱵᱚ ᱚᱲᱟᱜ ᱨᱮᱜᱮ, ᱟᱨᱤᱧ ᱫᱟᱹᱛᱟᱹᱱᱚᱜᱼᱟ᱾ ᱱᱤᱛᱚᱜ ᱫᱟᱹᱛᱟᱹᱱᱚᱜ ᱞᱟᱹᱜᱤᱫ ᱟᱹᱧ᱾ ᱟᱨ ᱟᱡ ᱫᱚ ᱛᱟᱹᱞᱤᱧ ᱛᱮᱦᱮᱧ ᱫᱚ ᱥᱮᱛᱟᱜ ᱨᱮᱜᱮ ᱫᱟᱠᱟ ᱡᱚᱢ ᱠᱮᱜᱼᱟᱭ, 7ᱴᱟ ᱨᱮᱜᱮ ᱪᱟᱞᱟᱣ ᱠᱟᱱᱟᱭ ᱠᱟᱹᱢᱤ᱾ ᱠᱟᱹᱢᱤ ᱫᱚ ᱵᱟᱝᱟ, ᱢᱟᱱᱮ ᱪᱮᱫ ᱞᱤᱧ, ᱟᱞᱮ ᱥᱩᱨ ᱚᱲᱟᱜ ᱨᱮᱜᱮ ᱜᱟᱯᱟ ᱢᱮᱭᱟᱝ ᱱᱟᱦᱟᱜ ᱵᱷᱟᱸᱰᱟᱱ ᱩᱢᱩᱜ ᱟᱠᱚ ᱛᱚ, ᱛᱚ ᱚᱸᱰᱮ ᱜᱮ ᱚᱲᱟᱜ ᱨᱮᱱᱟᱜ ᱠᱟᱹᱢᱤ ᱠᱚ ᱠᱤᱪᱷᱤ ᱜᱚᱲᱚ ᱦᱚᱪᱚᱭᱮ ᱠᱟᱱᱟ ᱠᱚ ᱱᱟᱦᱟᱜ᱾ ᱚᱱᱟᱜᱮ ᱜᱚᱲᱚ ᱪᱟᱞᱟᱣ ᱟᱠᱟᱱᱟᱭ᱾ ᱛᱚ ᱛᱮᱦᱮᱧ ᱫᱚ ᱠᱞᱟᱵᱽ ᱦᱚᱸ ᱵᱟᱝ ᱪᱟᱞᱟᱜᱼᱟᱭ ᱱᱟᱦᱟᱜ᱾ ᱞᱟᱹᱭᱟ ᱚᱸᱰᱮ ᱜᱮ ᱪᱟᱞᱟᱣ ᱠᱟᱹᱱᱟᱹᱧ, ᱠᱟᱹᱢᱤ ᱜᱚᱲᱚ ᱟᱠᱚᱣᱟᱹᱧ ᱠᱤᱪᱷᱤ, ᱛᱤᱱᱟᱹᱜ ᱜᱷᱟᱹᱲᱤᱡ ᱱᱟᱦᱟᱜ ᱠᱟᱹᱢᱤ ᱦᱩᱭᱩᱜ ᱠᱟᱱᱟ᱾ ᱟᱨ ᱤᱧ ᱫᱚ ᱛᱟᱵᱚ ᱚᱲᱟᱜ ᱨᱮᱜᱮ ᱢᱤᱱᱟᱹᱧᱟ ᱛᱮᱦᱮᱧ ᱫᱚ᱾ ᱟᱹᱣᱨᱤᱧ ᱫᱟᱹᱛᱟᱹᱱᱚᱜ ᱜᱮ, ᱱᱤᱛᱚᱜ ᱜᱮ ᱠᱟᱹᱢᱤ ᱵᱟᱲᱟ ᱠᱚ ᱥᱟᱹᱛ ᱟᱠᱟᱫᱟᱹᱧ, ᱚᱱᱟᱜᱮ ᱱᱚᱜᱼᱚᱭ ᱥᱟᱵ ᱟᱠᱟᱫᱟᱹᱧ, ᱱᱚᱣᱟ ᱫᱟᱹᱛᱟᱹᱱᱚᱜ ᱞᱟᱹᱜᱤᱫ ᱤᱧ ᱱᱟᱦᱟᱜ ᱱᱤᱛᱚᱜ ᱫᱚ᱾ ᱛᱚ ᱛᱮᱦᱮᱧ ᱫᱚ ᱛᱟᱵᱚᱧ ᱵᱮᱥ ᱧᱚᱜ ᱜᱮᱭᱟ ᱱᱟᱦᱟᱜ, ᱨᱩᱣᱟᱹ ᱨᱟᱵᱟᱝ ᱠᱚᱫᱚ ᱵᱟᱹᱧ ᱵᱩᱡᱷᱟᱹᱣᱮᱫᱼᱟ, ᱠᱷᱟᱹᱞᱤ ᱢᱟᱸᱫᱟ ᱜᱮ᱾ ᱢᱟᱱᱮ ᱛᱮᱦᱮᱧ ᱫᱚ ᱥᱩᱱᱩᱡ ᱠᱚ ᱡᱚᱨᱚᱜ ᱠᱟᱱᱟ ᱯᱩᱨᱟᱹ᱾ ᱛᱚ ᱨᱩᱣᱟᱹ ᱠᱚᱫᱚ ᱱᱟᱦᱟᱜ ᱪᱟᱵᱟ ᱜᱚᱫ ᱟᱠᱟᱱᱟ᱾ ᱟᱲᱟᱜ ᱩᱛᱩ ᱫᱟᱠᱟ ᱡᱚᱢ᱾ ᱩᱠᱩᱨᱤᱡ ᱛᱟᱢ? ᱚᱱᱮ ᱛᱟᱢ ᱫᱟᱠᱟ᱾ ᱟᱭᱳ, ᱩᱱᱟᱹᱜ ᱰᱷᱮᱨ᱾ ᱟᱲᱟᱜ ᱫᱮᱠᱷᱟᱣ ᱠᱟᱹᱱᱟᱹᱧ᱾ ᱪᱮᱫ ᱟᱲᱟᱜ ᱠᱟᱱᱟ? ᱚ ᱦᱚᱸ, ᱢᱩᱱᱜᱟᱹ ᱟᱲᱟᱜ᱾ ᱵᱟᱲᱟᱭ ᱜᱮᱭᱟᱢ? ᱫᱟᱠᱟ ᱮᱢ ᱠᱟᱫᱮᱭᱟ ᱠᱚ ᱫᱟᱠᱟ ᱡᱚᱢ ᱞᱟᱹᱜᱤᱫ᱾ ᱢᱟ ᱡᱚᱢ ᱢᱮᱥᱮ, ᱪᱮᱫ ᱞᱮᱠᱟ ᱡᱚᱢᱟᱢ? ᱵᱟᱵᱟ ᱞᱳ, ᱚᱱᱠᱟ ᱡᱚᱢ ᱫᱟᱲᱮ? ᱟᱲᱟᱜ ᱠᱚ? ᱥᱤᱵᱤᱞᱟ? ᱪᱮᱫ ᱞᱮᱠᱟ ᱢᱟᱨᱟᱝ ᱜᱚᱫᱚᱜᱼᱟ ᱱᱟᱦᱟᱜ? ᱚᱱᱠᱟ ᱢᱟᱨᱟᱝᱚᱜ ᱟᱢ? ᱫᱟᱠᱟ ᱡᱚᱢ ᱛᱮ ᱢᱟᱨᱟᱝᱚᱜ ᱟᱢ ᱥᱮ? ᱥᱮᱛᱟᱜ ᱨᱮ ᱫᱟᱠᱟ ᱡᱚᱢᱟᱠᱚ, ᱦᱳᱭ? ᱵᱟᱢ ᱮᱢᱟᱠᱚ ᱥᱮ? ᱫᱟᱠᱟ ᱡᱚᱢᱟᱠᱚ᱾ ᱪᱮᱫ ᱡᱚᱢᱟᱠᱚ? ᱫᱟᱠᱟ᱾ ᱫᱟᱠᱟ ᱡᱚᱢᱟᱠᱚ, ᱦᱳᱭ᱾ ᱱᱮᱱᱮ ᱪᱟᱹᱞᱩ ᱢᱮ᱾ ᱱᱮᱱᱮ ᱪᱟᱹᱞᱩᱭᱟᱞᱟᱝ ᱱᱟᱦᱟᱜ᱾ ᱢᱟᱫᱟᱜ ᱠᱟᱹᱱᱟᱹᱧ᱾ ᱰᱟᱠᱛᱚᱨ ᱚᱲᱟᱜ ᱵᱚ ᱪᱟᱞᱟᱜᱼᱟ? ᱪᱮᱫ ᱵᱚ ᱦᱟᱛᱟᱣᱟ? ᱨᱟᱱ᱾ ᱨᱟᱱ ᱦᱟᱛᱟᱣ ᱟᱵᱚ? ᱱᱩᱭ ᱯᱟᱹᱨᱤ ᱨᱩᱣᱟᱹᱜ ᱧᱟᱢ ᱠᱮᱫᱮ ᱛᱟᱵᱚᱱᱟ, ᱤᱧᱤᱧ ᱵᱮᱥ ᱧᱚᱜ ᱮᱱ ᱠᱷᱟᱱ ᱱᱩᱭ ᱯᱟᱹᱨᱤ ᱟᱹᱰᱤ ᱡᱳᱨᱮ ᱞᱚᱞᱚ ᱠᱟᱱᱟ ᱱᱤᱛᱚᱜ ᱫᱚ, ᱟᱨ ᱢᱮᱱᱮᱫᱼᱟ ᱞᱮ ᱱᱟᱦᱟᱜ ᱰᱟᱠᱴᱚᱨ ᱚᱲᱟᱜ ᱤᱫᱤ ᱢᱮᱱᱮᱫᱼᱟ ᱠᱚ, ᱟᱨ ᱤᱫᱤ ᱜᱮᱪᱚ ᱱᱟᱦᱟᱜ ᱠᱚ᱾ ᱱᱚᱜᱼᱚᱭ ᱱᱤᱛ ᱜᱮ ᱟᱹᱰᱤ ᱥᱤᱛᱩᱝ ᱵᱟᱲᱟ ᱠᱮᱜᱼᱟᱭ ᱱᱤᱛᱚᱜ ᱨᱮᱜᱮ, ᱟᱨ ᱜᱤᱫᱽᱨᱟᱹ ᱞᱮᱠᱟ ᱵᱟᱭ ᱡᱟᱹᱨᱤ ᱵᱟᱲᱟᱭᱟ ᱢᱮᱱᱛᱮ, ᱵᱟᱠᱷᱟᱱ ᱨᱩᱣᱟᱹᱜ ᱜᱤᱫᱽᱨᱟᱹ ᱥᱟᱢᱵᱲᱟᱣ ᱫᱚ ᱟᱹᱰᱤ ᱢᱩᱥᱠᱤᱞ ᱜᱮᱭᱟ᱾ ᱥᱮᱬᱟ ᱦᱚᱲ ᱜᱮ ᱪᱮᱫ ᱞᱮᱠᱟ ᱵᱩᱡᱷᱟᱹᱜᱼᱟ, ᱟᱨ ᱜᱤᱫᱽᱨᱟᱹ ᱢᱟ ᱜᱤᱫᱽᱨᱟᱹ, ᱟᱨ ᱱᱩᱭ ᱢᱟ ᱯᱩᱨᱟᱹ ᱛᱷᱤᱨ ᱵᱟᱲᱟ ᱟᱠᱟᱱᱟᱭ, ᱵᱟᱝᱠᱷᱟᱱ ᱟᱨ ᱠᱚᱫᱚ ᱟᱹᱰᱤ ᱠᱚ ᱡᱟᱹᱨᱤ ᱜᱚᱫᱟ ᱠᱚ᱾ ᱨᱩᱣᱟᱹ ᱫᱟᱨᱟᱭ ᱛᱮᱜᱮ ᱵᱟᱭ ᱨᱚᱲ ᱞᱟᱸᱫᱟᱭᱟ, ᱵᱟᱝᱠᱷᱟᱱ ᱱᱩᱭ ᱫᱚ ᱥᱟᱨᱟ ᱜᱷᱟᱹᱲᱤᱡ ᱜᱮ ᱞᱟᱸᱫᱟ ᱟᱠᱟ ᱜᱮ ᱛᱟᱦᱮᱱᱟᱭ, ᱠᱷᱮᱞ ᱟᱠᱟ ᱦᱟᱹᱱᱤ ᱱᱟᱹᱭ ᱥᱟᱞᱟᱜ ᱜᱮ᱾ ᱱᱚᱛᱮ ᱥᱩᱨ ᱨᱮᱢᱟ ᱜᱤᱫᱽᱨᱟᱹ ᱵᱟᱹᱱᱩᱜ ᱠᱚᱣᱟ, ᱢᱟᱨᱟᱝ ᱦᱚᱲ ᱠᱚ ᱥᱟᱶ ᱜᱮ, ᱟᱞᱮ ᱠᱚ ᱥᱟᱶ ᱜᱮ ᱥᱟᱨᱟ ᱜᱷᱟᱹᱲᱤᱡ ᱛᱟᱦᱮᱸ ᱵᱟᱲᱟᱜᱼᱟ᱾ ᱨᱩᱣᱟᱹ ᱫᱟᱨᱟᱭ ᱛᱮᱜᱮ ᱛᱮᱦᱮᱧ ᱫᱚ ᱚᱱᱮ ᱚᱱᱠᱟ ᱜᱚᱥᱚ ᱢᱚᱥᱚ ᱛᱷᱤᱨ ᱠᱟᱱᱟ, ᱦᱮᱸ ᱥᱮ? ᱥᱩᱭᱩᱜ ᱟᱢ ᱥᱮ ᱵᱟᱝ? ᱦᱮᱸ᱾ ᱚᱠᱟᱨᱮ ᱥᱩᱭ? ᱱᱚᱰᱮ᱾ ᱚᱸᱰᱮ ᱥᱩᱭ? ᱟᱪᱪᱷᱟ, ᱴᱷᱤᱠ ᱜᱮᱭᱟ, ᱥᱩᱭ ᱠᱚ ᱨᱟᱱ ᱠᱚ ᱟᱹᱜᱩᱭᱟᱵᱚᱱ, ᱦᱳᱭ᱾ ᱡᱚᱢᱟᱢ ᱥᱮ ᱵᱟᱝ? ᱚᱱᱟ ᱱᱤᱢᱠᱤ ᱯᱮᱠᱮᱴ ᱫᱚ ᱛᱟᱵᱚᱱ ᱦᱚᱞᱟ ᱟᱹᱭᱩᱵ ᱮ ᱠᱤᱨᱤᱧ ᱟᱹᱜᱩ ᱛᱚᱨᱟ ᱜᱚᱫ ᱟᱠᱟᱫ ᱛᱟᱦᱮᱱᱟ ᱯᱟᱞᱮ, ᱫᱚᱠᱟᱱ ᱠᱷᱚᱱᱟᱜ ᱨᱩᱣᱟᱹᱲ ᱡᱚᱠᱷᱚᱱ, ᱟᱨ ᱱᱚᱜᱼᱚᱭ ᱠᱚ ᱢᱩᱡ ᱜᱚᱫᱮᱜᱼᱟ ᱠᱚ ᱥᱮ ᱪᱮᱫ? ᱟᱨ ᱢᱟᱲᱟᱝ ᱢᱟ ᱵᱟᱹᱧ ᱧᱮᱞ ᱟᱠᱟᱫ ᱛᱟᱦᱮᱱᱟ ᱟᱡ ᱛᱟᱦᱮᱱ ᱨᱮᱢᱟ, ᱟᱨ ᱦᱚᱞᱟ ᱟᱹᱭᱩᱵ ᱦᱚᱸ ᱵᱟᱹᱧ ᱧᱮᱞ ᱞᱮᱫ ᱛᱟᱭᱟ ᱡᱷᱚᱞᱟ ᱢᱟ, ᱯᱩᱭᱥᱟᱹ ᱡᱷᱚᱞᱟ ᱢᱟ ᱵᱟᱹᱧ ᱩᱭᱩᱝ ᱵᱟᱲᱟ ᱞᱮᱫᱼᱟ᱾ ᱟᱨ ᱛᱮᱦᱮᱧ ᱱᱟᱦᱟᱜ ᱚᱱᱟ ᱜᱟᱢᱪᱷᱟᱧ ᱚᱰᱚᱠ ᱠᱮᱫᱼᱟ ᱛᱚ, ᱮᱱᱠᱷᱟᱱ ᱱᱚᱣᱟᱧ ᱧᱟᱢ ᱠᱮᱫᱼᱟ᱾ ᱟᱨ ᱤᱱᱟᱹ ᱛᱟᱠ ᱛᱮ ᱟᱡ ᱢᱟᱭ ᱪᱟᱞᱟᱣ ᱦᱟᱛᱟᱲ ᱟᱠᱟᱱ ᱛᱟᱹᱞᱤᱧᱟ ᱱᱟᱦᱟᱜ ᱠᱟᱹᱢᱤ, ᱠᱷᱟᱱ ᱮᱠᱞᱟ ᱜᱮ ᱱᱤᱛᱚᱜ ᱢᱟ, ᱮᱱᱠᱷᱟᱱ ᱤᱧ ᱜᱤᱧ ᱡᱚᱢ ᱦᱟᱛᱟᱲᱟᱹᱧ ᱢᱮᱱᱮᱫᱼᱟ, ᱡᱚᱢ ᱠᱟᱜ ᱟᱹᱧ, ᱢᱩᱡ ᱠᱚ ᱡᱚᱢ ᱦᱚᱨᱟᱭᱮᱫᱼᱟ ᱱᱟᱦᱟᱜ᱾ ᱤᱧ ᱫᱩᱧ ᱢᱮᱱᱮᱫᱼᱟ ᱱᱤᱛᱚᱜ ᱨᱮᱜᱮ ᱩᱢ ᱦᱤᱡᱩᱜ ᱟᱹᱧ, ᱟᱨ ᱫᱟᱠᱟ ᱠᱚ ᱟᱹᱣᱨᱤ ᱡᱚᱢ ᱨᱮᱜᱮ, ᱥᱮᱛᱟᱜ ᱨᱮᱜᱮ᱾ ᱟᱨ ᱱᱚᱜᱼᱚᱭ ᱱᱚᱣᱟ ᱠᱚᱧ ᱥᱟᱯᱷᱟ ᱛᱟᱨᱟᱭᱟ᱾ ᱱᱚᱜᱼᱚᱭ ᱟᱹᱰᱤ ᱰᱷᱮᱨ ᱚᱸᱡᱽᱨᱟ ᱟᱠᱟᱱᱟ, ᱚᱱᱟ ᱠᱚᱧ ᱥᱟᱯᱷᱟ ᱛᱟᱨᱟᱭᱟ᱾ ᱢᱮᱱᱮᱫ ᱟᱹᱧ ᱥᱤᱛᱩᱝ ᱮᱜᱼᱟᱭ, ᱨᱚᱦᱚᱲ ᱧᱚᱜᱚᱜᱼᱟ᱾ ᱫᱚᱠᱟᱱ ᱥᱮᱱᱤᱧ ᱪᱟᱞᱟᱣ ᱧᱚᱜᱚᱜ ᱠᱟᱱ ᱛᱟᱵᱚᱱᱟ ᱱᱟᱥᱮ, ᱥᱮᱢᱯᱩ ᱪᱟᱵᱟ ᱟᱠᱟᱱᱟ, ᱚᱱᱟᱧ ᱦᱟᱛᱟᱣ ᱟᱹᱜᱩᱭ ᱞᱟᱹᱜᱤᱫ ᱱᱟ᱾ ᱵᱚᱦᱚᱜ ᱤᱧ ᱥᱟᱯᱷᱟ ᱧᱚᱜᱟ ᱠᱟᱹᱴᱤᱡ, ᱥᱮᱢᱯᱩ ᱚᱱᱟ ᱠᱷᱟᱹᱛᱤᱨ ᱱᱟᱦᱟᱜ ᱵᱟᱹᱱᱩᱜᱼᱟ, ᱚᱱᱟ ᱚᱲᱟᱜ ᱨᱤᱧ ᱧᱮᱞ ᱠᱮᱜᱼᱟ᱾ ᱡᱚᱛᱚᱱᱟᱜ ᱞᱩᱜᱽᱲᱤ ᱠᱚᱧ ᱚᱰᱚᱠ ᱡᱩᱛ ᱠᱮᱜᱼᱟ, ᱥᱟᱵᱚᱱ ᱠᱚ, ᱧᱮᱞᱮᱫ ᱟᱹᱧ ᱥᱮᱢᱯᱩ ᱢᱟ ᱵᱟᱹᱱᱩᱜᱼᱟ᱾ ᱛᱚ ᱚᱱᱟᱛᱮ ᱱᱤᱛᱚᱜ ᱱᱟᱦᱟᱜ ᱱᱚᱜᱼᱚᱭ ᱫᱚᱠᱟᱱᱤᱧ ᱪᱟᱞᱟᱣ ᱜᱚᱫᱚᱜ ᱞᱟᱹᱜᱤᱫ ᱱᱟ, ᱚᱱᱟᱜᱤᱧ ᱦᱟᱛᱟᱣ ᱟᱹᱜᱩᱭ ᱞᱟᱹᱜᱤᱫ ᱱᱟ᱾ ᱟᱨ ᱱᱟᱛᱮ ᱵᱮᱲᱟ ᱦᱚᱸ ᱟᱹᱰᱤ ᱵᱮᱲᱟᱜ ᱠᱟᱱᱟ, ᱫᱟᱠᱟ ᱦᱚᱸ ᱱᱟᱦᱟᱜ ᱨᱮᱸᱜᱮᱡᱼᱟ, ᱟᱨ ᱥᱤᱛᱩᱝ ᱢᱟ ᱵᱟᱵᱟᱨᱮ ᱟᱹᱰᱤ ᱡᱳᱨ ᱜᱮ ᱪᱟᱨᱟᱴ᱾ ᱩᱢᱩᱜ ᱠᱷᱚᱱ ᱨᱩᱣᱟᱹᱲ ᱵᱟᱲᱟᱜ ᱛᱮᱜᱮ ᱱᱚᱜᱼᱚᱭ ᱟᱹᱰᱤ ᱜᱟᱱ ᱚᱠᱛᱚ ᱠᱚ ᱦᱩᱭᱱᱟ, ᱫᱚᱢᱮᱧ ᱜᱷᱟᱹᱲᱤᱡ ᱧᱚᱜ ᱮᱱᱟ, 10ᱴᱟ ᱦᱩᱭ ᱜᱚᱫ ᱮᱱᱟ ᱛᱚ, ᱟᱨ ᱫᱟᱠᱟ ᱦᱚᱸ ᱵᱟᱹᱧ ᱡᱚᱢ ᱠᱟᱜᱼᱟ᱾ ᱟᱨ ᱱᱤᱛᱚᱜ ᱫᱚ ᱯᱩᱨᱟᱹ ᱫᱟᱠᱟ ᱡᱚᱢ ᱜᱤᱧ ᱫᱩᱲᱩᱵ ᱟᱠᱟᱱᱟ ᱱᱚᱜᱼᱚᱭ᱾ ᱛᱮᱦᱮᱧᱟᱜ ᱩᱛᱩ ᱫᱚ ᱚᱱᱮ ᱡᱚᱡᱚ ᱟᱲᱟᱜ, ᱢᱟᱱᱮ ᱠᱟᱹᱨᱟᱹ ᱟᱲᱟᱜ ᱱᱟᱦᱟᱜ᱾ ᱡᱚᱢ ᱩᱛᱟᱹᱨ ᱞᱟᱹᱜᱤᱫ ᱟᱹᱰᱤ ᱡᱳᱨ ᱜᱮ ᱨᱮᱸᱜᱮᱡ ᱵᱩᱡᱷᱟᱹᱜ ᱠᱟᱱᱟ᱾ ᱡᱚᱢ ᱵᱟᱲᱟ ᱠᱚ ᱦᱩᱭ ᱠᱟᱛᱮ ᱡᱤᱨᱟᱹᱣ ᱵᱟᱲᱟᱭᱮᱱᱟᱹᱧ, ᱤᱱᱟᱹ ᱯᱚᱨᱮ ᱱᱚᱜᱼᱚ ᱱᱚᱝᱠᱟ ᱥᱟᱡᱽ ᱥᱟᱯᱲᱟᱣ ᱮᱱᱟᱹᱧ, ᱱᱤᱛᱚᱜ ᱫᱚ ᱪᱟᱞᱟᱜ ᱠᱟᱹᱱᱟᱹᱧ ᱫᱷᱚᱞᱵᱷᱩᱢᱜᱚᱲ ᱵᱟᱡᱟᱨ᱾ ᱟᱨ ᱱᱚᱜᱼᱚᱭ ᱛᱤᱧ ᱡᱷᱚᱞᱟ, ᱱᱤᱭᱟᱹ ᱤᱫᱤᱭᱮᱫ ᱟᱹᱧ᱾ ᱛᱚ ᱪᱚᱞᱚ ᱱᱤᱛᱚᱜ ᱪᱟᱞᱟᱣ ᱩᱛᱟᱹᱨ ᱞᱮᱱ ᱜᱮ, ᱟᱨ ᱪᱟᱛᱚᱢ ᱤᱫᱤ ᱛᱚᱨᱟᱧ, ᱟᱹᱰᱤ ᱡᱳᱨ ᱜᱮ ᱥᱤᱛᱩᱝ ᱵᱩᱡᱷᱟᱹᱜ ᱠᱟᱱᱟ᱾ ᱟᱨ ᱟᱡ ᱢᱟ ᱛᱟᱹᱞᱤᱧ ᱪᱟᱞᱟᱣ ᱠᱟᱱᱟ ᱛᱮᱦᱮᱧ ᱢᱟ ᱠᱟᱹᱢᱤ, ᱮᱱᱠᱷᱟᱱ ᱫᱚ ᱮᱠᱞᱟ ᱛᱮᱜᱮ ᱪᱟᱞᱟᱜ ᱦᱩᱭᱩᱜ ᱠᱟᱱ ᱛᱤᱧᱟᱹ᱾ ᱟᱨ ᱪᱟᱛᱚᱢ ᱢᱟ ᱥᱟᱵ ᱠᱟᱛᱮᱧ ᱫᱚᱦᱚ ᱦᱚᱴᱚ ᱠᱟᱜᱼᱟ, ᱪᱮᱫᱟᱜ ᱥᱮ ᱪᱟᱛᱚᱢ ᱥᱟᱵ ᱠᱟᱛᱮᱫ ᱥᱮ ᱥᱟᱭᱠᱮᱞ ᱱᱟᱦᱟᱜ ᱵᱟᱹᱧ ᱥᱟᱢᱵᱲᱟᱣ ᱫᱟᱲᱮᱭᱟᱜᱼᱟ, ᱚᱱᱟ ᱠᱷᱟᱹᱛᱤᱨ ᱵᱟᱹᱧ ᱟᱹᱜᱩ ᱞᱮᱜᱼᱟ᱾ ᱟᱨ ᱱᱚᱜᱼᱚᱭ ᱱᱚᱝᱠᱟ ᱥᱟᱭᱠᱮᱞ ᱛᱮ ᱪᱟᱞᱟᱜ ᱠᱟᱹᱱᱟᱹᱧ, ᱛᱚ ᱚᱱᱟ ᱠᱷᱟᱹᱛᱤᱨ ᱥᱟᱹᱲᱤ ᱫᱚ ᱵᱟᱝ ᱦᱚᱨᱚᱜ ᱞᱮᱱᱟᱹᱧ᱾ ᱥᱟᱹᱲᱤ ᱦᱚᱨᱚᱜ ᱠᱟᱛᱮᱫ ᱥᱟᱭᱠᱮᱞ ᱥᱟᱢᱵᱲᱟᱣ ᱢᱟᱱᱮ ᱟᱹᱰᱤ ᱢᱟᱨᱟᱝ ᱠᱟᱛᱷᱟ ᱠᱟᱱᱟ᱾ ᱥᱟᱭᱠᱮᱞ ᱜᱮ ᱵᱟᱝ ᱥᱟᱢᱵᱲᱟᱣ ᱫᱟᱲᱮᱭᱟᱜᱼᱟ, ᱚᱱᱟᱛᱮ ᱥᱟᱹᱲᱤ ᱥᱟᱢᱴᱟᱣᱟᱹᱧ ᱥᱮ ᱥᱟᱭᱠᱮᱞ ᱟᱴᱠᱟᱣᱟᱹᱧ, ᱚᱱᱟ ᱠᱷᱟᱹᱛᱤᱨ ᱵᱟᱝ ᱦᱚᱨᱚᱜ ᱞᱮᱱᱟᱹᱧ᱾ ᱱᱚᱝᱠᱟ ᱡᱟᱢᱟ ᱦᱚᱨᱚᱜ ᱠᱟᱛᱮᱫ ᱜᱮ ᱪᱟᱞᱟᱜ ᱠᱟᱹᱱᱟᱹᱧ᱾ ᱟᱨ ᱵᱟᱱᱟ ᱦᱚᱲ ᱞᱤᱧ ᱪᱟᱞᱟᱣ ᱞᱮᱱᱠᱷᱟᱡ ᱫᱚ ᱥᱟᱹᱲᱤ ᱜᱮ ᱦᱚᱨᱚᱜ ᱠᱮᱭᱟᱹᱧ ᱦᱩᱱᱟᱹᱝ᱾ ᱟᱫᱚ ᱟᱡ ᱢᱟ ᱵᱟᱹᱱᱩᱜ ᱮᱭᱟ ᱥᱮ, ᱮᱱᱠᱷᱟᱱ ᱮᱠᱞᱟ ᱛᱮᱜᱮ ᱪᱟᱞᱟᱣ ᱦᱩᱭᱩᱜ ᱠᱟᱱ ᱛᱤᱧᱟᱹ᱾ ᱟᱨ ᱫᱷᱤᱱᱟᱹᱝ ᱱᱟᱦᱟᱜ ᱵᱟᱯᱞᱟ ᱚᱲᱟᱜ ᱪᱟᱞᱟᱜ ᱟᱹᱞᱤᱧ, ᱛᱚ ᱚᱱᱟ ᱵᱟᱠᱷᱨᱟ ᱜᱮ ᱥᱟᱢᱟᱱ ᱠᱤᱨᱤᱧ ᱠᱚ ᱵᱷᱮᱡᱟ ᱟᱠᱟᱫᱤᱧᱟᱭ᱾ ᱞᱟᱹᱭᱮᱫᱼᱟᱭ, "ᱮᱠᱞᱟ ᱛᱮᱜᱮ ᱠᱤᱨᱤᱧ ᱟᱹᱜᱩᱭ ᱢᱮ, ᱡᱟᱦᱟᱸ ᱜᱮ ᱠᱩᱥᱤᱭᱟᱜ ᱟᱢ ᱚᱱᱟ ᱜᱮ᱾" ᱜᱟᱛᱮ ᱢᱟ ᱤᱧ ᱯᱟᱥᱴᱟ, ᱞᱟᱹᱭᱮᱫᱼᱟᱭ, "ᱟᱢ ᱜᱮ ᱠᱩᱥᱤᱭᱟᱜ ᱢᱮ ᱟᱨ ᱦᱟᱛᱟᱣ ᱟᱹᱜᱩᱭ ᱢᱮ᱾" ᱛᱚ ᱚᱱᱟ ᱠᱷᱟᱹᱛᱤᱨ ᱤᱧ ᱜᱮ ᱪᱟᱞᱟᱜ ᱠᱟᱹᱱᱟᱹᱧ᱾ ᱟᱨ ᱫᱚᱢᱮ ᱥᱤᱛᱩᱝ ᱠᱟᱱᱟ᱾ ᱟᱨ ᱯᱷᱟᱹᱜᱩᱱ ᱥᱟᱶ ᱦᱩᱱᱟᱹᱝ ᱪᱟᱞᱟᱣ ᱠᱚᱜ ᱟᱹᱧ, ᱩᱱᱤ ᱫᱚ ᱞᱟᱦᱟ ᱦᱟᱛᱟᱲ ᱠᱟᱱᱟᱭ᱾ ᱛᱚ ᱧᱟᱢᱮᱭᱟᱹᱧ ᱦᱟᱸᱜ ᱵᱟᱡᱟᱨ ᱨᱮ᱾ ᱱᱤᱛᱚᱜ ᱫᱚ ᱪᱟᱞᱟᱣ ᱩᱛᱟᱹᱨ ᱞᱮᱱ ᱜᱤᱧ ᱞᱚᱜᱮ ᱫᱷᱟᱨᱟ, ᱦᱚᱭᱛᱳ 11:30ᱴᱟ ᱯᱟᱨᱚᱢ ᱮᱱᱟ᱾ ᱟᱨ ᱩᱱᱤ ᱯᱷᱳᱱᱤᱧ ᱠᱟᱱᱟᱭ, ᱞᱟᱹᱭ, "ᱦᱤᱡᱩᱜ ᱠᱷᱟᱱᱮᱢ ᱞᱚᱜᱮ ᱦᱤᱡᱩᱜ ᱢᱮ, ᱠᱤᱨᱤᱧ ᱜᱚᱲᱚᱣᱟᱢ ᱠᱷᱟᱱᱤᱧ᱾" ᱚᱱᱟ ᱠᱷᱟᱹᱛᱤᱨ ᱩᱱᱤ ᱧᱟᱢᱮᱭᱟᱹᱧ ᱦᱟᱸᱜ ᱵᱟᱡᱟᱨ ᱨᱮ᱾ ᱟᱨ ᱫᱷᱩᱲᱤ ᱚᱴᱟᱣ ᱠᱟᱱᱟ, ᱫᱚᱢᱮ ᱪᱩᱵᱟᱹᱜ ᱜᱮ ᱵᱩᱡᱷᱟᱹᱜ ᱠᱟᱱᱟ ᱢᱮᱫ ᱠᱚᱨᱮ᱾ ᱥᱟᱭᱠᱮᱞ ᱫᱚ ᱚᱱᱮ ᱚᱸᱰᱮ ᱵᱟᱹᱜᱤ ᱦᱚᱴᱚ ᱟᱹᱱᱟᱹᱧ, ᱚᱱᱮ ᱯᱟᱹᱪᱷᱞᱟᱹ ᱨᱮ᱾ ᱟᱨ ᱚᱱᱛᱮ ᱱᱤᱛᱚᱜ ᱫᱚ ᱛᱟᱲᱟᱢ ᱛᱟᱲᱟᱢ ᱛᱮ ᱪᱟᱞᱟᱜ ᱠᱟᱹᱱᱟᱹᱧ ᱦᱟᱸᱜ᱾ ᱟᱨ ᱯᱮᱴᱨᱤ ᱦᱟᱱᱟ ᱫᱷᱟᱨᱮ ᱪᱟᱞᱟᱜ ᱦᱩᱭᱩᱜᱼᱟ ᱛᱚ, ᱮᱱᱠᱷᱟᱱ ᱫᱚ ᱥᱟᱭᱠᱮᱞ ᱪᱤᱠᱟᱹ ᱤᱫᱤᱭᱟᱹᱧ ᱚᱱᱛᱮ ᱫᱚ? ᱚᱸᱰᱮ ᱜᱮ ᱵᱟᱹᱜᱤ ᱦᱚᱴᱚ ᱠᱟᱛᱮ ᱛᱟᱲᱟᱢ ᱛᱟᱲᱟᱢ ᱛᱮ ᱪᱟᱞᱟᱜ ᱟᱹᱧ, ᱫᱚᱠᱟᱱ ᱨᱮ ᱦᱟᱛᱟᱣ ᱠᱟᱛᱮ ᱨᱩᱣᱟᱹᱲ ᱦᱤᱡᱩᱜ ᱟᱹᱧ᱾ ᱱᱤᱭᱟᱹ ᱯᱟᱦᱴᱟ ᱯᱟᱴᱨᱤ ᱨᱮ ᱱᱚᱣᱟ ᱢᱤᱫ ᱡᱚᱠᱷᱟ ᱜᱟᱹᱰᱤ ᱛᱤᱸᱜᱩ ᱠᱟᱜ ᱜᱮᱭᱟ ᱠᱚ, ᱱᱚᱣᱟ ᱢᱟᱞ ᱜᱟᱹᱰᱤ᱾ ᱛᱚ ᱱᱚᱣᱟ ᱞᱟᱛᱟᱨ ᱛᱮ ᱜᱩᱭᱩᱝ ᱯᱟᱨᱚᱢ ᱦᱩᱭᱩᱜ ᱛᱤᱧᱟᱹ, ᱫᱮᱡ ᱟᱛᱮ ᱢᱟ ᱯᱟᱨᱚᱢ ᱵᱟᱝ ᱫᱟᱲᱮᱭᱟᱜ ᱜᱤᱭᱟᱹᱧ᱾ ᱟᱨ ᱟᱹᱰᱤ ᱵᱚᱛᱚᱨ ᱜᱮ ᱵᱩᱡᱷᱟᱹᱜᱼᱟ ᱱᱚᱝᱠᱟᱛᱮ ᱯᱟᱨᱚᱢᱚᱜ, ᱢᱩᱥᱠᱤᱞ ᱪᱟᱵᱟᱜᱼᱟ᱾ ᱜᱟᱹᱰᱤ ᱞᱟᱛᱟᱨ ᱛᱮᱢᱟ ᱜᱩᱭᱩᱝ ᱯᱟᱨᱚᱢᱮᱱ ᱜᱤᱭᱟᱹᱧ᱾ ᱟᱨ ᱱᱤᱛᱚᱜ ᱱᱚᱣᱟ ᱥᱤᱲᱤ ᱨᱮ ᱢᱤᱫᱴᱟᱝ ᱩᱥᱩᱞ ᱵᱩᱨᱩ ᱞᱮᱠᱟ ᱫᱮᱡ ᱯᱟᱨᱚᱢᱚᱜ ᱢᱮ᱾ ᱟᱹᱰᱤ ᱞᱟᱸᱜᱟ ᱵᱩᱡᱷᱟᱹᱜ ᱜᱮᱭᱟ ᱱᱚᱰᱮ ᱨᱟᱠᱟᱵ ᱛᱮ, ᱟᱹᱰᱤ ᱩᱥᱩᱞ ᱜᱮ ᱵᱮᱱᱟᱣ ᱟᱠᱟᱫ ᱠᱚ ᱛᱚ᱾ ᱟᱨ ᱵᱟᱡᱟᱨ ᱢᱟᱛᱚ ᱥᱮᱴᱮᱨᱮᱱᱟᱹᱧ ᱱᱟᱦᱟᱜ, ᱛᱚ ᱢᱚᱱᱮᱭᱮᱫ ᱟᱹᱧ ᱞᱟᱦᱟ ᱴᱮᱞᱟᱨ ᱪᱟᱞᱟᱜ ᱟᱹᱧ, ᱚᱸᱰᱮ ᱵᱞᱟᱣᱩᱡᱽ ᱢᱤᱫᱴᱟᱝ ᱮᱢ ᱦᱚᱴᱚ ᱠᱟᱜ ᱟᱹᱧ, ᱛᱟᱨᱯᱚᱨᱮ ᱜᱤᱯᱷᱴ ᱫᱚ ᱦᱟᱛᱟᱣᱤᱧ᱾ ᱱᱚᱱᱛᱮ ᱚᱱᱛᱮ ᱢᱮᱱᱟᱜᱼᱟ ᱴᱮᱞᱟᱨ ᱫᱚ, ᱛᱚ ᱚᱱᱛᱮ ᱞᱟᱦᱟ ᱪᱟᱞᱟᱣ ᱞᱮᱱ ᱜᱮ, ᱚᱸᱰᱮᱱᱟᱜ ᱢᱟᱲᱟᱝ ᱠᱟᱹᱢᱤ ᱦᱩᱭ ᱞᱮᱜᱤᱧ, ᱤᱱᱟᱹ ᱯᱚᱨᱮ ᱜᱮ ᱜᱤᱯᱷᱴ ᱦᱟᱛᱟᱣᱤᱧ, ᱪᱮᱫᱟᱜ ᱥᱮ ᱚᱸᱰᱮ ᱫᱚ ᱰᱮᱨᱤᱜ ᱜᱮᱭᱟ ᱜᱤᱯᱷᱴ ᱦᱟᱛᱟᱣ ᱫᱚ᱾ ᱟᱨ ᱴᱮᱞᱟᱨ ᱨᱮᱫᱚ ᱢᱤᱫ ᱜᱷᱟᱹᱲᱤᱡ ᱮᱢᱟ ᱦᱚᱴᱚᱭᱟᱹᱧ ᱟᱨ ᱥᱟᱹᱲᱤ ᱯᱤᱠᱳ ᱛᱟᱨᱟ ᱦᱚᱪᱚᱭᱟᱹᱧ, ᱛᱟᱨᱯᱚᱨᱮ ᱜᱮ ᱜᱤᱯᱷᱴ ᱫᱚ ᱦᱟᱛᱟᱣᱤᱧ᱾ ᱥᱮᱴᱮᱨ ᱱᱟᱹᱧ ᱱᱚᱸᱰᱮ ᱜᱮ ᱞᱟᱦᱟ ᱠᱟᱹᱢᱤ᱾ ᱟᱨ ᱴᱮᱞᱟᱨ ᱨᱮᱱᱟᱜ ᱠᱟᱹᱢᱤ ᱛᱟᱵᱚᱱ ᱫᱚ ᱦᱩᱭᱱᱟ ᱱᱟᱦᱟᱜ, ᱠᱷᱟᱹᱞᱤ ᱵᱞᱟᱣᱩᱡᱽ ᱜᱮ ᱮᱢ ᱦᱚᱴᱚ ᱟᱫᱮᱭᱟᱹᱧ ᱟᱨ ᱚᱱᱟ ᱥᱟᱹᱲᱤ ᱯᱤᱠᱳ ᱛᱟᱨᱟ ᱦᱚᱪᱚ ᱠᱮᱫᱟᱹᱧ᱾ ᱟᱨ ᱱᱤᱛᱚᱜ ᱢᱟ ᱛᱟᱵᱚ ᱯᱩᱨᱟᱹ ᱠᱩᱫ ᱵᱤᱞᱤ ᱞᱮᱠᱟ ᱨᱤᱢᱤᱞ ᱨᱟᱠᱟᱵᱚᱜ ᱠᱟᱱᱟ, ᱪᱚᱴ ᱨᱮ ᱚᱱᱠᱟ ᱧᱮᱞᱚᱜ ᱠᱟᱱᱟ᱾ ᱟᱨ ᱱᱤᱛᱚᱜ ᱫᱚ ᱪᱟᱞᱟᱜ ᱠᱟᱹᱱᱟᱹᱧ ᱚᱸᱰᱮ ᱩᱛᱟᱹᱨ ᱜᱮ, ᱪᱮᱫ ᱦᱟᱛᱟᱣᱮᱫ ᱟᱹᱧ ᱱᱟᱦᱟᱜ ᱜᱤᱯᱷᱴ᱾ ᱛᱚ ᱪᱚᱞᱚ᱾ ᱟᱨ ᱚᱱᱟ ᱥᱟᱢᱟᱱ ᱦᱚᱸ ᱱᱟᱦᱟᱜ ᱦᱟᱛᱟᱣ ᱦᱩᱭ ᱜᱚᱫ ᱠᱷᱟᱡ ᱚᱱᱮ ᱯᱮᱠ ᱦᱩᱭ ᱜᱚᱫ ᱠᱮᱜᱼᱟ ᱱᱟᱦᱟᱜ᱾ ᱟᱨ ᱯᱩᱨᱟᱹ ᱫᱟᱜ ᱮ ᱧᱩᱨᱮᱜᱼᱟ ᱟᱹᱰᱤ ᱡᱳᱨ ᱜᱮ ᱟᱞᱮ ᱥᱮᱫ ᱫᱚ᱾ ᱱᱚᱜᱼᱚᱭ ᱫᱚ ᱟᱹᱰᱤ ᱡᱷᱚᱢ ᱡᱷᱚᱢ ᱫᱟᱜ ᱮ ᱧᱩᱨᱮᱜᱼᱟ ᱟᱨ ᱤᱧ ᱢᱟᱛᱚ ᱮᱱᱟᱝ ᱪᱟᱛᱚᱢ ᱥᱟᱵ ᱥᱟᱵ ᱠᱟᱛᱮᱧ ᱫᱚᱦᱚ ᱦᱚᱴᱚ ᱠᱟᱜᱼᱟ ᱟᱨ ᱱᱤᱛᱚᱜ ᱫᱚ ᱪᱮᱫ ᱤᱧ ᱪᱤᱠᱟᱹᱭᱟ? ᱞᱚᱦᱚᱫ ᱞᱚᱦᱚᱫ ᱵᱟᱝ, ᱩᱢᱩᱞ ᱠᱟᱛᱮ, ᱩᱢᱩᱞ ᱠᱚᱧ ᱵᱚᱨᱚᱝ ᱵᱮᱨᱮᱫ ᱠᱷᱟᱱᱤᱧ ᱵᱮᱨᱮᱫᱼᱟ, ᱵᱟᱹᱧ ᱞᱚᱦᱚᱫᱚᱜᱼᱟ᱾ ᱦᱮᱸ, ᱮᱠᱫᱚᱢ ᱢᱟᱫᱟᱜ ᱠᱟᱹᱱᱟᱹᱧ ᱟᱨ ᱨᱩᱣᱟᱹ ᱠᱟᱹᱱᱟᱹᱧ ᱦᱚᱞᱟ ᱢᱟᱫᱷᱮᱨ, ᱮᱱᱠᱷᱟᱱ ᱫᱚ ᱵᱟᱹᱧ ᱞᱚᱦᱚᱫᱚᱜ ᱜᱮᱭᱟ᱾ ᱱᱤᱝᱠᱟᱹ ᱡᱤᱨᱟᱹ ᱵᱷᱟᱜᱟᱜ ᱟᱹᱧ ᱱᱚᱰᱮ ᱜᱮ, ᱩᱢᱩᱞ ᱠᱚᱧ, ᱤᱱᱟᱹ ᱯᱚᱨᱮ ᱜᱤᱧ ᱪᱟᱞᱟᱜᱼᱟ᱾ ᱫᱚᱠᱟᱱ ᱥᱟᱢᱟᱱ ᱤᱫᱤᱭᱟᱠᱚ ᱱᱚᱝᱠᱟᱱ ᱢᱟᱨᱟᱝ ᱢᱟᱨᱟᱝ ᱡᱷᱚᱞᱟ ᱛᱮᱫᱚ᱾ ᱡᱷᱚᱞᱟ ᱢᱟ ᱮᱢ ᱠᱟᱫᱤᱧ ᱜᱮᱭᱟ ᱱᱚᱜᱼᱚᱭ, ᱟᱨ ᱢᱤᱛᱟᱹᱧ ᱠᱟᱱᱟ, "ᱡᱟᱦᱟᱸ ᱛᱤᱥ ᱦᱤᱞᱳᱜ ᱟᱨᱦᱚᱸ ᱦᱤᱡᱩᱜ ᱟᱢ ᱵᱟᱡᱟᱨ, ᱤᱱᱟᱹ ᱦᱤᱞᱳᱜ ᱱᱚᱣᱟ ᱡᱷᱚᱞᱟ ᱟᱹᱜᱩ ᱛᱚᱨᱟᱭ ᱢᱮ", ᱚᱱᱠᱟ ᱢᱤᱛᱟᱹᱧ ᱠᱟᱱᱟᱭ᱾ ᱟᱨ ᱫᱟᱜ ᱵᱟᱭ ᱛᱷᱤᱨ ᱟᱠᱟᱫ ᱠᱷᱟᱹᱛᱤᱨ ᱱᱚᱜᱼᱚᱭ ᱱᱚᱣᱟ ᱫᱚᱠᱟᱱ ᱨᱮᱜᱮ ᱫᱩᱲᱩᱵ ᱟᱠᱟᱱᱟᱹᱧ᱾ ᱫᱟᱜ ᱛᱤᱨᱮ ᱛᱷᱤᱨᱟᱭ ᱛᱚᱵᱮ ᱜᱮ ᱪᱟᱞᱟᱜ ᱤᱧ ᱢᱮᱱᱮᱫ ᱟᱹᱧ᱾ ᱢᱤᱫ ᱵᱟᱨ ᱫᱚ ᱧᱩᱨᱮᱫ ᱜᱮᱭᱟ, ᱮᱱᱛᱮ ᱨᱮᱦᱚᱸ ᱱᱟᱜ ᱤᱧ ᱪᱟᱞᱟᱣ ᱜᱚᱫᱚᱜ ᱠᱟᱱ ᱜᱮᱭᱟ᱾ ᱟᱨ ᱱᱚᱜᱼᱚᱭ ᱫᱚ ᱤᱧ ᱩᱱᱟᱹᱜ ᱩᱥᱩᱞ ᱡᱷᱚᱞᱟ ᱦᱩᱭᱩᱜ ᱠᱟᱱᱟ ᱟᱨ ᱚᱱᱟᱜᱮ ᱱᱚᱜᱼᱚ ᱱᱚᱝᱠᱟ ᱥᱟᱵ ᱠᱟᱜ ᱟᱹᱧ ᱟᱨ ᱱᱤᱝᱠᱟᱹ ᱛᱟᱲᱟᱢ ᱛᱟᱲᱟᱢ ᱛᱮ ᱪᱟᱞᱟᱜ ᱠᱟᱹᱱᱟᱹᱧ᱾ ᱵᱟᱢ ᱵᱟᱲᱟᱭᱟ ᱚᱱᱟ ᱥᱤᱲᱤ ᱨᱮ ᱱᱟᱜ ᱪᱤᱠᱟᱹ ᱯᱟᱨᱚᱢᱚᱜᱼᱟ ᱩᱱᱟᱹᱜ ᱱᱚᱣᱟ ᱢᱟᱨᱟᱝ ᱡᱷᱚᱞᱟ ᱥᱟᱵ ᱠᱟᱛᱮ᱾ ᱟᱨ ᱜᱚᱴᱟ ᱵᱟᱡᱟᱨ ᱛᱟᱵᱚ ᱦᱚᱸᱜᱼᱚ ᱱᱚᱝᱠᱟᱧ ᱜᱚᱜ ᱟᱠᱟᱫᱼᱟ ᱡᱷᱚᱞᱟ ᱫᱚ᱾ ᱩᱱᱟᱹᱜ ᱢᱟᱨᱟᱝ ᱡᱷᱚᱞᱟ ᱫᱚ ᱴᱤᱭᱚᱝ ᱛᱮᱦᱚᱸ ᱜᱚᱦᱚᱲᱚᱜ ᱠᱟᱱᱟ᱾ ᱥᱟᱭᱠᱮᱞ ᱫᱚ ᱛᱤᱸᱜᱩ ᱛᱮ ᱞᱟᱸᱜᱟᱭᱮᱱ ᱛᱤᱧᱟᱹ, ᱦᱟᱱᱮ ᱜᱤᱛᱤᱡ ᱟᱠᱟᱱᱟᱭ᱾ ᱦᱟᱯᱮᱧ ᱦᱚᱦᱚ ᱵᱮᱨᱮᱫ ᱮ ᱞᱮᱜᱮ᱾ ᱱᱤᱛᱚᱜ ᱫᱚ ᱨᱩᱣᱟᱹᱲ ᱠᱟᱹᱱᱟᱹᱧ ᱛᱟᱵᱚ, ᱟᱨ ᱱᱤᱛ ᱦᱚᱸ ᱯᱩᱨᱟᱹ ᱟᱹᱰᱤ ᱡᱳᱨ ᱜᱮ ᱨᱤᱢᱤᱞ ᱟᱠᱟᱫᱼᱟᱭ ᱜᱚᱴᱟ, ᱟᱨ ᱫᱚᱢᱮ ᱦᱩᱰᱩᱨ ᱰᱷᱟᱭᱮᱜᱼᱟᱭ᱾ ᱱᱟᱥᱮ ᱫᱷᱟᱨᱟ ᱫᱟᱜ ᱮ ᱛᱷᱤᱨ ᱞᱮᱜᱼᱟ, ᱚᱱᱟ ᱛᱮᱞᱤᱧ ᱦᱮᱡ ᱮᱱᱟ ᱦᱟᱸᱜ, ᱚᱱᱟᱛᱤᱧ ᱦᱮᱡ ᱮᱱᱟ ᱱᱚᱱᱛᱮ᱾ ᱟᱨ ᱱᱤᱛᱚᱜ ᱢᱟᱛᱚ ᱟᱨᱦᱚᱸ ᱧᱩᱨᱮᱜᱼᱟ, ᱚᱱᱟᱛᱮ ᱱᱚᱜᱼᱚᱭ ᱟᱛᱨᱟ ᱥᱮᱫ ᱨᱮ ᱩᱢᱩᱞ ᱟᱠᱟᱱᱟᱹᱧ᱾ ᱧᱮᱞ ᱫᱚ ᱵᱟᱭ ᱧᱮᱞᱚᱜ ᱠᱟᱱᱟ᱾ ᱧᱮᱞ ᱫᱚ ᱵᱟᱭ ᱧᱮᱞ ᱧᱟᱢᱚᱜ ᱠᱟᱱᱟ ᱫᱟᱜ ᱠᱚᱫᱚ, ᱠᱤᱱᱛᱩ ᱧᱩᱨᱩᱜ ᱠᱟᱱᱟ, ᱞᱚᱦᱚᱫ ᱠᱟᱱᱟ᱾ ᱠᱷᱟᱹᱞᱤ ᱵᱟᱹᱧ ᱞᱚᱦᱚᱫᱚᱜ ᱜᱮᱭᱟ, ᱮᱱᱠᱷᱟᱱ ᱱᱚᱜᱼᱚᱭ ᱟᱨᱦᱚᱸ ᱱᱚᱜᱼᱚ ᱱᱚᱛᱮ ᱨᱮ ᱩᱢᱩᱞ ᱟᱠᱟᱱᱟᱹᱧ ᱟᱛᱨᱟ ᱦᱚᱨ ᱥᱮᱫ ᱨᱮ᱾ ᱥᱟᱭᱠᱮᱞ ᱨᱮᱱᱟᱜ ᱵᱨᱮᱠ, ᱵᱟᱱᱟᱨ ᱪᱟᱠᱟ ᱨᱮᱱᱟᱜ ᱵᱨᱮᱠ ᱯᱷᱮᱞ᱾ ᱯᱩᱨᱟᱹ ᱟᱹᱰᱤ ᱡᱷᱟᱹᱞᱤᱧ ᱯᱟᱨᱚᱢ ᱞᱮᱱᱟ, ᱟᱨᱦᱚᱸᱧ ᱨᱩᱣᱟᱹᱲ ᱦᱮᱡ ᱠᱟᱱᱟ, ᱫᱟᱹᱲ ᱠᱟᱛᱮᱧ ᱨᱩᱣᱟᱹᱲ ᱠᱟᱱᱟ, ᱞᱟᱸᱜᱟᱭᱮᱱᱟᱹᱧ, ᱠᱷᱟᱸ ᱠᱷᱩᱸ ᱥᱟᱦᱮᱫ ᱜᱮ ᱚᱰᱚᱠᱚᱜ ᱠᱟᱱᱟ ᱱᱤᱛᱚᱜ ᱢᱟ᱾ ᱱᱤᱛᱚᱜ ᱫᱚ ᱛᱟᱵᱚ ᱚᱲᱟᱜ ᱛᱤᱧ ᱦᱮᱡ ᱥᱮᱴᱮᱨ ᱮᱱᱟ, ᱱᱚᱜᱼᱚᱭ 2:30 ᱠᱚ ᱵᱟᱡᱟᱣ ᱟᱹᱜᱩ ᱠᱮᱫ ᱚᱱᱛᱮ ᱠᱷᱚᱱᱟᱜ ᱜᱮ᱾ ᱟᱨ ᱦᱤᱡᱩᱜ ᱦᱤᱡᱩᱜ ᱛᱮ ᱱᱟᱥᱮ ᱫᱚᱧ ᱯᱩᱨᱢᱩ ᱧᱚᱜ ᱮᱱ ᱜᱮᱭᱟ ᱛᱚ, ᱮᱱᱠᱷᱟᱱ ᱦᱮᱡ ᱛᱚᱨᱟ ᱥᱚᱸᱜᱮ ᱜᱤᱧ ᱯᱟᱞᱟᱴ ᱜᱚᱫ ᱮᱱᱟ ᱱᱤᱛᱚᱜ ᱫᱚ ᱞᱩᱜᱽᱲᱤ ᱠᱚ᱾ ᱡᱚᱦᱟᱨ ᱜᱮ ᱥᱟᱱᱟᱢ ᱠᱚ, ᱟᱨ